ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ᱾ ᱟᱨ ᱛᱮᱦᱮᱧ ᱫᱚ ᱱᱟᱦᱟᱜ ᱜᱚᱢᱦᱟ ᱯᱚᱨᱚᱵᱽ ᱠᱟᱱᱟ, ᱟᱫᱚ ᱠᱟᱨᱟᱢ ᱟᱹᱜᱩ ᱠᱷᱚᱱ ᱫᱚᱵᱚ ᱨᱩᱣᱟᱹᱲ ᱮᱱᱟ᱾ ᱱᱤᱛᱚᱜ ᱫᱚ ᱡᱤᱞ ᱟᱹᱜᱩ ᱢᱤᱫ ᱫᱷᱟᱣ ᱵᱚᱱ ᱪᱟᱞᱟᱜᱼᱟ᱾ ᱟᱨ ᱛᱤᱱᱟᱹᱜ ᱴᱷᱮᱱ ᱠᱚ ᱜᱚᱡ ᱟᱠᱟᱫ ᱠᱚᱣᱟ, ᱪᱤᱞᱤ ᱠᱚᱠᱚ ᱜᱚᱡ ᱟᱠᱟᱫ ᱠᱚᱣᱟ, ᱧᱮᱞᱟᱵᱚᱱ ᱱᱟᱦᱟᱜ᱾ ᱦᱟᱱᱛᱮᱱᱟᱜ ᱤᱭᱟᱹ ᱫᱷᱟᱨᱟ᱾ ᱵᱟᱨᱟᱵᱟᱨᱤ ᱠᱟᱱᱟ᱾ ᱦᱳᱭ᱾ ᱡᱟᱹᱥᱛᱤᱜ ᱠᱟᱱᱟ᱾ ᱡᱟᱹᱥᱛᱤᱜ ᱠᱟᱱᱟ? ᱠᱟᱛᱷᱟ ᱚᱸᱰᱮ ᱠᱷᱚᱱ ᱵᱮᱱᱟᱣ ᱜᱚᱫ ᱟᱢᱟ᱾ ᱵᱟᱝ, ᱟᱫᱷᱟ ᱠᱤᱞᱳ ᱦᱩᱭ ᱦᱚᱪᱚᱭᱟ, ᱴᱷᱤᱠ ᱜᱮ᱾ ᱦᱟᱸᱰᱮ ᱵᱚᱱ ᱧᱮᱞ ᱠᱮᱫ ᱠᱚᱣᱟ, ᱟᱨᱦᱚᱸ ᱱᱤᱛᱚᱜ ᱟᱨ ᱢᱤᱫ ᱴᱷᱮᱱ ᱵᱚᱱ ᱦᱮᱡ ᱟᱠᱟᱱᱟ᱾ ᱦᱩᱭᱩᱜᱼᱟ, ᱦᱩᱭᱩᱜᱼᱟ, ᱦᱩᱭᱩᱜᱼᱟ᱾ ᱟᱵᱚ ᱱᱚᱰᱮ ᱛᱤᱱᱟᱹᱜ ᱠᱤᱞᱳ ᱨᱮᱱᱟᱜ ᱥᱟᱵ ᱟᱠᱟᱱᱟ? 40 ᱠᱤᱞᱳ ᱨᱮᱱᱟᱜ ᱱᱚᱰᱮ ᱫᱚ ᱱᱟᱦᱟᱜ ᱥᱟᱵ ᱟᱠᱟᱱᱟ᱾ ᱢᱟᱨᱟᱝ ᱵᱟ ᱛᱤᱱᱟᱹᱜ ᱟᱫᱷᱟ? ᱟᱨ ᱵᱟᱝ ᱠᱚ ᱦᱩᱭ ᱞᱮᱱ ᱛᱮ ᱟᱨᱦᱚᱸ ᱱᱟᱛᱮ ᱨᱮ ᱪᱟᱹᱞᱩ ᱟᱠᱟᱱᱟ ᱠᱟᱴᱤᱝ᱾ ᱱᱩᱠᱩ ᱱᱚᱰᱮ ᱟᱨᱦᱚᱸ᱾ ᱵᱟᱹᱭ, ᱟᱹᱵᱤᱱ ᱢᱮᱱ ᱫᱚ ᱫᱩᱞ ᱞᱤᱧ ᱫᱩᱞ ᱜᱮᱭᱟ᱾ ᱟᱢ ᱫᱚ ᱵᱟᱢ ᱴᱷᱤᱠᱟᱹᱭᱮᱜᱼᱟ? ᱚᱱᱟ ᱪᱤᱠᱟᱢ ᱴᱷᱤᱠᱟᱹᱭᱟ? ᱠᱩᱞᱤ ᱡᱚᱝ ᱢᱮ, ᱛᱤᱨᱤᱧ ᱫᱩᱞᱟ? ᱛᱤᱨᱤᱧ ᱫᱩᱞᱟ? ᱞᱟᱹᱭᱟᱢ ᱛᱚᱵᱮ ᱛᱚ᱾ ᱱᱚᱰᱮ ᱫᱚ ᱡᱚᱛᱚ ᱰᱨᱟᱢᱟ ᱯᱨᱟᱭᱤᱡᱽ᱾ ᱱᱩᱭ ᱢᱤᱫᱴᱤᱡ, ᱚᱱᱛᱮ ᱨᱮ ᱵᱟᱨᱭᱟ ᱢᱮᱱᱟᱜ ᱠᱤᱱᱟ᱾ ᱩᱱᱤ ᱫᱚ ᱢᱟᱨᱟᱝ ᱠᱟᱹᱥᱤ ᱠᱟᱱᱟᱭ᱾ ᱟᱫᱚ ᱱᱚᱣᱟ ᱜᱚᱢᱦᱟ ᱯᱚᱨᱚᱵᱽ ᱨᱮᱱᱟᱜ ᱵᱚᱱ ᱜᱚᱡ ᱠᱮᱫ ᱠᱚᱣᱟ᱾ ᱦᱳᱭ, ᱨᱩᱣᱟᱹᱲ ᱦᱟᱛᱟᱲ ᱟᱠᱚ ᱢᱮ ᱛᱚᱵᱮ᱾ ᱠᱤᱱ ᱱᱚᱰᱮ᱾ ᱟᱢ ᱜᱮᱫᱮ ᱠᱟᱱᱟ ᱪᱮ ᱵᱮᱱ? ᱱᱚᱰᱮ ᱫᱚ ᱫᱤᱦᱟᱹ ᱜᱮᱫᱚ ᱠᱚ᱾ ᱚ᱾ ᱥᱮᱫᱟᱭ ᱵᱟᱠᱚ ᱯᱞᱮᱱ ᱞᱟᱜᱼᱟ᱾ ᱫᱩᱦᱩᱲ ᱠᱟᱫᱟ ᱠᱚ᱾ ᱠᱚᱨᱦᱟ᱾ ᱡᱤᱞ ᱠᱚᱵᱚᱱ ᱟᱹᱜᱩ ᱠᱮᱜᱼᱟ, ᱜᱮᱫ ᱦᱚᱸ ᱦᱩᱭᱱᱟ, ᱡᱚᱛᱚᱣᱟᱜ ᱠᱚᱢᱯᱞᱤᱴ, ᱩᱢ ᱠᱚ ᱡᱚᱛᱚᱣᱟᱜ ᱢᱤᱫ ᱫᱷᱟᱣ ᱨᱮ ᱠᱚᱢᱯᱞᱤᱴ ᱠᱟᱫᱟ ᱵᱚᱱ᱾ ᱟᱨ ᱱᱤᱛᱚᱜ ᱫᱚ ᱵᱮᱱᱟᱣ ᱪᱟᱹᱞᱩᱭᱮᱱᱟ᱾ ᱱᱚᱜᱼᱚᱭ᱾ ᱱᱚᱣᱟ ᱫᱚ ᱪᱮᱫ ᱡᱤᱞ ᱠᱟᱱᱟ ᱦᱟᱸᱜ? ᱥᱩᱠᱨᱤ ᱡᱤᱞ᱾ ᱥᱩᱠᱨᱤ ᱡᱤᱞ᱾ ᱥᱩᱠᱨᱤ ᱡᱤᱞ ᱯᱤᱴᱷᱟᱹ ᱪᱟᱹᱞᱩ ᱟᱠᱟᱱᱟ᱾ ᱤᱱᱟᱹ ᱯᱚᱨᱮ ᱟᱨᱦᱚᱸ ᱯᱳᱞᱴᱨᱤ ᱡᱤᱞ ᱯᱤᱴᱷᱟᱹ ᱦᱩᱭᱩᱜᱼᱟ᱾ ᱟᱨ ᱱᱚᱜᱼᱚ ᱱᱚᱝᱠᱟ ᱱᱚᱛᱮ ᱪᱟᱹᱞᱩ ᱟᱠᱟᱱᱟ ᱵᱮᱱᱟᱣ᱾ ᱟᱨ ᱟᱵᱚ ᱫᱚ ᱤᱱᱟᱹᱜ ᱛᱮ ᱦᱟᱺᱰᱤ ᱵᱚᱱ ᱵᱚᱸᱜᱟᱭᱟ᱾ ᱦᱟᱺᱰᱤ ᱵᱚᱸᱜᱟ ᱦᱩᱭ ᱵᱟᱲᱟ ᱠᱟᱛᱮᱫ ᱟᱨᱦᱚᱸ ᱵᱚᱱ ᱧᱮᱞᱟ ᱱᱟᱦᱟᱜ᱾ ᱯᱟᱹᱰᱩᱣᱟᱹ ᱢᱟ ᱪᱤᱠᱟ ᱵᱟᱲᱟᱭ᱾ ᱪᱚᱞᱚ᱾ ᱱᱤᱱᱟ᱾ ᱦᱟᱱᱮ ᱱᱟᱦᱟᱜ᱾ ᱚᱱᱮ ᱢᱟ ᱤᱭᱟᱹ ᱛᱚ᱾ ᱱᱚᱛᱮ ᱫᱚ᱾ ᱚ, ᱛᱚᱯᱟᱜ ᱜᱮᱭᱟ᱾ ᱛᱚᱯᱟᱜ ᱜᱮᱭᱟ ᱱᱚᱛᱮ ᱫᱚ᱾ ᱵᱚᱸᱜᱟ ᱠᱚᱫᱚ ᱵᱚᱱ ᱦᱩᱭ ᱠᱮᱜᱼᱟ, ᱦᱟᱺᱰᱤ ᱵᱚᱸᱜᱟ ᱠᱚᱫᱚ᱾ ᱟᱨ ᱱᱤᱛᱚᱜ ᱫᱚ ᱱᱚᱛᱮᱱᱟᱜ ᱠᱟᱹᱢᱤ ᱢᱤᱫ ᱫᱷᱟᱣ ᱵᱚᱱ ᱧᱮᱞ ᱞᱮᱜᱮ᱾ ᱯᱟᱛᱲᱟᱭᱮᱜᱼᱟᱭ ᱱᱚᱰᱮ ᱫᱚ ᱟᱭᱳ᱾ ᱱᱩᱭ ᱫᱚ ᱱᱚᱰᱮ ᱵᱚᱨᱵᱚᱰᱟᱝ ᱮ ᱜᱤᱛᱤᱡ ᱟᱠᱟᱱᱟ᱾ ᱦᱮᱸ, ᱤᱧ ᱪᱷᱟᱛᱟ᱾ ᱱᱚᱣᱟ ᱫᱚ ᱞᱮᱴᱚ ᱠᱟᱱᱟ᱾ ᱯᱳᱞᱴᱨᱤ, ᱱᱚᱣᱟ ᱫᱚ ᱱᱟᱦᱟᱜ ᱯᱤᱴᱷᱟᱹ ᱟᱨ ᱞᱮᱴᱚ ᱵᱟᱠᱷᱨᱟ ᱠᱟᱱᱟ᱾ ᱪᱮᱫ ᱢᱟᱹᱭᱮᱢ ᱵᱮᱱᱟᱣ ᱠᱮᱜᱼᱟ? ᱥᱟᱜᱟᱲ ᱪᱟᱠᱟ᱾ ᱛᱮᱦᱮᱧ ᱫᱚ ᱵᱤᱴᱤ ᱮᱢᱟ ᱠᱚ ᱠᱟᱱᱟᱭ ᱞᱮᱴᱚ ᱫᱚ᱾ ᱰᱷᱮᱨᱟᱜ ᱫᱚ ᱯᱟᱯᱟ᱾ ᱵᱚᱸᱜᱟ ᱠᱟᱜ, ᱵᱚᱸᱜᱟ ᱠᱚᱫᱚ᱾ ᱦᱚᱯᱚᱱ ᱢᱟ ᱵᱟᱹᱱᱩᱜᱼᱟ ᱪᱮ? ᱨᱟᱭᱨᱚᱝᱯᱩᱨ ᱨᱮ ᱪᱟᱞᱟᱣ ᱠᱟᱱᱟ ᱪᱮ? ᱚᱠᱚᱭ ᱢᱟ ᱡᱚᱢ ᱩᱴᱷᱟᱹᱜ ᱠᱟᱱᱟ ᱪᱮ? ᱚᱱᱠᱟ ᱫᱚ ᱵᱟᱝ, ᱵᱟᱹᱭ ᱵᱟᱹᱭ ᱛᱮ᱾ ᱟᱨᱟᱢ ᱛᱮ᱾ ᱡᱩᱴᱤ ᱡᱩᱴᱤ᱾ ᱚᱱᱮ ᱫᱚ, ᱚᱱᱮ ᱫᱚ᱾ ᱱᱟ᱾ ᱨᱤᱸᱡᱟᱹ ᱮᱱᱮᱡ ᱠᱚ ᱢᱮᱱᱟᱜ ᱯᱩᱨᱟᱹ᱾ ᱞᱮᱴᱚ ᱯᱤᱴᱷᱟᱹ ᱠᱚᱫᱚ ᱵᱚᱱ ᱡᱚᱢ ᱦᱩᱭ ᱠᱮᱜᱼᱟ᱾ ᱟᱨᱦᱚᱸ ᱱᱤᱛᱚᱜ ᱟᱨᱦᱚᱸ ᱪᱚᱸᱫᱟ ᱪᱟᱹᱞᱩ ᱟᱠᱟᱱᱟ᱾ ᱪᱮᱫ ᱯᱤᱴᱷᱟᱹ ᱞᱟᱹᱭ ᱢᱮ? ᱯᱳᱞᱴᱨᱤ᱾ ᱱᱤᱛᱚᱜ, ᱦᱮᱸ? ᱯᱳᱞᱴᱨᱤ᱾ ᱟᱨ ᱟᱵᱚ ᱢᱟᱯᱮ ᱵᱟᱰᱟᱭ ᱜᱮᱭᱟ, ᱥᱟᱱᱛᱟᱲ ᱥᱚᱢᱟᱡᱽ ᱨᱮᱢᱟ ᱞᱮᱴᱚ ᱯᱤᱴᱷᱟᱹ ᱵᱟᱠᱷᱟᱱ ᱪᱮᱫ ᱢᱚᱡᱟ ᱵᱩᱡᱷᱟᱹᱜᱼᱟ, ᱯᱟᱨᱟᱵᱽ ᱞᱮᱠᱟ ᱦᱚᱸ ᱵᱟᱭ ᱵᱩᱡᱷᱟᱹᱜᱼᱟ᱾ ᱚᱱᱟ ᱠᱷᱟᱹᱛᱤᱨ ᱛᱮ ᱞᱮᱴᱚ ᱯᱤᱴᱷᱟᱹ ᱫᱚ, ᱞᱮᱴᱚ ᱯᱤᱴᱷᱟᱹ ᱧᱚᱜ ᱜᱮᱭᱟᱞᱮ ᱡᱚᱛᱚ ᱯᱟᱨᱟᱵᱽ ᱨᱮᱜᱮ᱾ ᱯᱟᱨᱟᱵᱽ ᱯᱤᱪᱷᱤ ᱜᱮ ᱞᱮᱴᱚ ᱯᱤᱴᱷᱟᱹ ᱫᱚ ᱦᱩᱭᱩᱜ ᱜᱮᱭᱟ᱾ ᱟᱨ ᱱᱚᱜᱼᱚᱭ ᱱᱟᱦᱟᱜ ᱪᱟᱹᱞᱩ ᱠᱟᱱᱟ ᱱᱚᱰᱮ᱾ ᱟᱨᱦᱚᱸ ᱫᱷᱤᱱᱟᱹᱝ ᱫᱷᱤᱱᱟᱹᱝ ᱫᱚ ᱨᱤᱸᱡᱟᱹ ᱮᱱᱮᱡ ᱢᱤᱫ ᱫᱷᱟᱣ ᱵᱚᱱ ᱪᱟᱞᱟᱜᱼᱟ᱾ ᱟᱨ ᱵᱤᱴᱤ ᱱᱟᱦᱟᱜ ᱨᱟᱹᱠᱷᱤ ᱛᱚᱞᱮ ᱦᱮᱡ ᱟᱠᱟᱱᱟ, ᱩᱱᱤ ᱜᱮᱵᱚᱱ ᱛᱚᱞ ᱦᱚᱪᱚᱭ ᱞᱟᱹᱜᱤᱫᱚᱜ᱾ ᱟᱞᱚᱢ ᱞᱟᱹᱭ ᱟᱠᱚᱣᱟ᱾ ᱟᱞᱚᱢ ᱞᱟᱹᱭ ᱟᱠᱚᱣᱟ᱾ ᱪᱮᱫ ᱠᱟᱱᱟ ᱪᱮᱫ? ᱟᱨ ᱱᱟᱜ ᱡᱚᱢ ᱢᱮ ᱚᱱᱟ ᱛᱮ᱾ ᱦᱩᱭᱱᱟ᱾ ᱦᱮᱸ ᱛᱚ ᱦᱳᱭ᱾ ᱫᱚᱦᱚ ᱠᱟᱜ ᱢᱮ ᱱᱟ ᱦᱳᱭ᱾ ᱛᱚ ᱚᱲᱟᱜ ᱨᱮᱱᱟᱝ ᱠᱟᱹᱢᱤ ᱠᱚᱫᱚ ᱱᱟᱦᱟᱜ ᱡᱚᱛᱚ ᱵᱚᱱ ᱪᱟᱵᱟ ᱟᱠᱟᱜᱼᱟ᱾ ᱡᱟᱦᱟᱸ ᱵᱟᱹᱫᱽ ᱠᱷᱚᱱ ᱡᱟᱦᱟᱸ ᱪᱟᱨᱮᱡ ᱠᱚᱠᱚ ᱟᱹᱜᱩᱭᱟ, ᱵᱟᱹᱫᱽ ᱠᱚᱠᱚ ᱦᱤᱨᱤ ᱟᱹᱜᱩᱭᱟ, ᱚᱱᱟ ᱠᱚᱫᱚ ᱡᱚᱛᱚ ᱠᱟᱹᱢᱤ ᱵᱚᱱ ᱯᱩᱨᱟᱹᱣ ᱠᱟᱫᱟ᱾ ᱟᱨ ᱜᱚᱲᱟ ᱠᱚᱨᱮ ᱦᱟᱥᱟ ᱠᱚᱠᱚ ᱯᱮᱨᱮᱡᱟ, ᱚᱱᱟ ᱦᱚᱸᱵᱚᱱ ᱯᱩᱨᱟᱹᱣ ᱦᱚᱪᱚ ᱠᱮᱫ ᱠᱚᱣᱟ᱾ ᱦᱳᱭ, ᱯᱩᱨᱟᱹᱣ ᱠᱟᱫᱟ ᱠᱚ ᱟᱭᱳ ᱛᱟᱠᱚ ᱜᱮ᱾ ᱟᱨ ᱵᱟᱹᱫᱽ ᱠᱷᱚᱱ ᱱᱟᱦᱟᱜ ᱪᱟᱨᱮᱡ ᱫᱚ ᱱᱚᱣᱟ ᱠᱷᱟᱹᱛᱤᱨ ᱠᱚ ᱟᱹᱜᱩᱭᱟ ᱡᱮ ᱡᱟᱦᱟᱸ ᱛᱤᱥ ᱠᱷᱟᱹᱲᱤ ᱢᱟᱹᱴᱤ ᱨᱩᱣᱟᱹ ᱡᱚᱦᱚᱜ ᱠᱚ ᱠᱷᱟᱹᱲᱤ ᱢᱟᱹᱴᱤ ᱫᱚᱵᱚᱱ, ᱩᱱ ᱡᱚᱦᱚᱜ ᱚᱱᱟᱨᱮ ᱥᱟᱹᱨᱤ ᱥᱟᱹᱨᱤ ᱫᱷᱟᱨᱟ ᱠᱚ ᱨᱟᱠᱟᱵᱼᱟ ᱡᱮ᱾ ᱚᱱᱟ ᱠᱷᱟᱹᱛᱤᱨ ᱜᱮᱠᱚ ᱟᱹᱜᱩᱭᱟ ᱚᱱᱟ ᱪᱟᱨᱮᱡ ᱫᱚ᱾ ᱟᱨ ᱱᱤᱛᱚᱜ ᱫᱚ ᱨᱤᱸᱡᱟᱹ ᱮᱱᱮᱡ ᱥᱮᱫ ᱵᱚᱱ ᱪᱟᱞᱟᱜ ᱠᱟᱱᱟ᱾ ᱨᱮᱰᱤ ᱟᱠᱟᱱᱟ ᱵᱚᱱ ᱪᱮ? ᱨᱮᱰᱤ ᱟᱠᱟᱱᱟ ᱵᱚᱱ ᱱᱤᱛᱚᱜ᱾ ᱠᱟᱪᱟ ᱠᱚ ᱯᱩᱨᱟᱹ ᱠᱟᱪᱟ ᱢᱟᱪᱟ, ᱯᱩᱨᱟᱹ ᱯᱷᱤᱴᱤᱝ ᱯᱷᱟᱴᱟᱝ ᱨᱮᱰᱤ᱾ ᱱᱤᱛᱚᱜ ᱫᱚ ᱪᱟᱞᱟᱜ ᱜᱮ ᱵᱟᱹᱠᱤ᱾ ᱪᱟᱞᱟᱜ ᱜᱮ ᱵᱟᱹᱠᱤ ᱟᱠᱟᱱᱟ᱾ ᱛᱚᱵᱮ ᱚᱱᱮ ᱚᱱᱠᱟ ᱚᱲᱟᱜ ᱨᱮᱱᱟᱝ ᱡᱚᱢ ᱧᱩ ᱠᱚᱦᱚᱸ ᱵᱚᱱ ᱧᱮᱞ ᱠᱮᱜᱼᱟ᱾ ᱟᱨ ᱢᱤᱫᱴᱟᱜ ᱵᱤᱴᱤ ᱜᱮ ᱱᱟᱦᱟᱜ ᱨᱟᱹᱠᱷᱤ ᱛᱚᱞ ᱫᱚ ᱦᱮᱡ ᱟᱠᱟᱱᱟ᱾ ᱟᱨ ᱢᱤᱫᱴᱟᱜ ᱵᱤᱴᱤ ᱫᱚ ᱜᱟᱯᱟᱭ ᱦᱤᱡᱩᱜᱼᱟ᱾ ᱩᱱᱤ ᱫᱚ ᱱᱟᱦᱟᱜ ᱜᱟᱯᱟ ᱵᱚᱱ ᱧᱮᱯᱮᱞᱟ ᱩᱱᱤ ᱥᱟᱞᱟᱜ ᱫᱚ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾